ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱮᱦᱮᱧᱟᱜ ᱥᱮᱛᱟᱜ ᱦᱚᱸ ᱦᱟᱹᱠᱩ ᱛᱮᱜᱮᱧ ᱥᱩᱨᱩ ᱠᱮᱫᱟ, ᱠᱟᱨᱚᱱ ᱪᱮᱫ ᱤᱧ ᱢᱮᱛᱟ ᱯᱮᱭᱟ, ᱦᱟᱹᱠᱩ ᱡᱚᱢ ᱦᱩᱭᱩᱜ ᱠᱟᱱ ᱜᱮᱭᱟ ᱨᱮᱜᱩᱞᱟᱨ ᱫᱤᱱᱟᱹᱢ ᱫᱤᱱ ᱜᱮ, ᱫᱤᱱ ᱜᱮ ᱢᱟᱱᱮ᱾ ᱟᱨ ᱱᱚᱜᱼᱚᱭ ᱪᱷᱟᱫᱽ ᱞᱮ ᱦᱮᱡ ᱟᱠᱟᱱᱟ, ᱦᱟᱹᱠᱩ ᱟᱨᱠᱤ ᱞᱮ ᱥᱟᱞᱟᱭᱮᱫ ᱠᱚᱣᱟ᱾ ᱮᱠᱞᱟ ᱛᱮᱥᱮ ᱩᱱᱟᱹᱜ ᱜᱟᱱ ᱥᱟᱞᱟ ᱥᱚᱢᱵᱷᱚᱵ ᱵᱟᱝ ᱦᱩᱭᱩᱜ ᱠᱟᱱ ᱛᱤᱧᱟᱹ᱾ ᱢᱟᱱᱮ ᱪᱮᱫ ᱤᱧ ᱞᱟᱹᱭᱟ, ᱦᱟᱹᱠᱩ ᱥᱟᱞᱟ ᱛᱮᱜᱮ ᱢᱟᱱᱮ ᱫᱟᱠᱟ ᱤᱥᱤᱱᱚᱜ ᱠᱟᱱ ᱛᱤᱧᱟᱹ, ᱦᱟᱹᱠᱩ ᱛᱟᱹᱣ ᱥᱟᱞᱟ ᱵᱟᱠᱚ ᱪᱟᱵᱟᱜ ᱠᱟᱱ ᱛᱤᱧᱟᱹ᱾ ᱤᱱᱟᱹ ᱦᱚᱛᱮᱡ ᱛᱮ ᱡᱷᱚᱛᱚ ᱦᱚᱲ ᱢᱤᱞᱮ ᱦᱟᱹᱠᱩ ᱥᱟᱞᱟ ᱞᱮ ᱞᱟᱜᱟᱣ ᱠᱟᱱᱟ᱾ ᱟᱨ ᱪᱮᱫ ᱤᱧ ᱢᱮᱛᱟ ᱯᱮᱭᱟ, ᱥᱮᱛᱟᱜ ᱵᱮᱲᱟ ᱮᱛᱚ ᱠᱟᱱᱠᱟᱱᱟ ᱵᱩᱡᱷᱟᱹᱜ ᱠᱟᱱᱟ ᱛᱤ, ᱛᱟᱨ ᱢᱚᱫᱽᱫᱷᱮ ᱜᱮ ᱦᱟᱹᱠᱩ ᱵᱟᱪᱷᱟᱣ ᱠᱚ ᱦᱩᱭᱩᱜ ᱠᱟᱱᱟ᱾ ᱤᱧ ᱛᱚ ᱥᱩᱫᱷᱩᱧ ᱵᱟᱪᱷᱟᱣᱮᱫ ᱠᱚᱣᱟ, ᱟᱨ ᱥᱚᱱᱟᱭ ᱵᱟᱵᱟ ᱛᱚ ᱩᱱᱤ ᱠᱮᱱᱮᱞ ᱪᱟᱞᱟᱣ ᱠᱟᱛᱮ ᱡᱟᱞᱮ ᱟᱹᱜᱩᱭᱮᱫᱟ, ᱢᱟᱱᱮ ᱵᱩᱡᱽ ᱯᱮ ᱩᱱᱤ ᱛᱚ ᱟᱨᱦᱚᱸ ᱛᱤᱱᱟᱹᱜ ᱨᱮᱭᱟᱲ ᱠᱟᱱᱟ᱾ ᱫᱤᱭᱮ ᱱᱚᱜᱼᱚᱭ ᱪᱷᱟᱫᱽ ᱞᱮ ᱦᱮᱡ ᱟᱠᱟᱱᱟ ᱡᱷᱚᱛᱚ ᱦᱚᱲ, ᱢᱟᱱᱮ ᱛᱤᱱᱟᱹᱜ ᱜᱟᱱᱤᱧ ᱡᱚᱢ ᱠᱚᱣᱟᱞᱮ ᱩᱱᱟᱹᱜ ᱜᱟᱱ ᱵᱟᱪᱷᱟᱣ ᱦᱩᱭᱩᱜ ᱠᱟᱱᱟ, ᱟᱨ ᱵᱟᱫ ᱵᱟᱹᱠᱤ ᱫᱚ ᱨᱚᱦᱚᱲ ᱠᱟᱠᱚ ᱦᱩᱭᱩᱜᱼᱟ᱾ ᱩᱱᱠᱩ ᱪᱤᱞᱤ ᱠᱟᱱᱟ ᱠᱚ ᱩᱱᱠᱩ ᱚᱛ ᱨᱮ? ᱞᱟᱹᱭ ᱢᱮ᱾ ᱦᱮᱸ ᱛᱚ, ᱪᱤᱞᱤ ᱠᱟᱱᱟ ᱠᱚ? ᱩᱱᱤᱢ ᱥᱟᱵ ᱟᱠᱟᱫᱮ ᱫᱚ ᱛᱤᱨᱮ? ᱪᱤᱞᱤᱢ ᱥᱟᱵ ᱟᱠᱟᱫᱮᱭᱟ, ᱢᱟ ᱞᱟᱹᱭ ᱢᱮ᱾ ᱥᱟᱵ ᱟᱠᱟᱫᱮ ᱫᱚᱢ, ᱩᱱᱤ ᱪᱤᱞᱤ ᱠᱟᱱᱟᱭ? ᱞᱟᱹᱭ ᱢᱮ᱾ ᱨᱚᱠᱚᱡ᱾ ᱟᱨ ᱩᱱᱠᱩ ᱪᱤᱞᱤ ᱠᱟᱱᱟ ᱠᱚ? ᱩᱱᱠᱩ ᱞᱟᱹᱭ, ᱪᱤᱞᱤ ᱠᱟᱱᱟ ᱠᱚ ᱩᱱᱠᱩ? ᱩᱱᱤ ᱪᱤᱞᱤ ᱠᱟᱱᱟ? ᱩᱱᱤ ᱪᱤᱞᱤ ᱠᱟᱱᱟᱭ? ᱪᱤᱞᱤ? ᱤᱪᱟᱹᱜ᱾ ᱞᱟᱹᱭ ᱢᱮ, ᱤᱪᱟᱹᱜ᱾ ᱵᱟᱭ ᱞᱟᱹᱭᱫᱟ ᱱᱤᱛᱚᱜ ᱫᱚ, ᱯᱷᱳᱱ ᱦᱚᱛᱮᱡ ᱛᱮ ᱡᱟᱹᱱᱤᱡ᱾ ᱪᱤᱞᱤ ᱦᱟᱹᱠᱩ? ᱞᱟᱹᱭ ᱢᱮ᱾ ᱛᱟᱦᱮᱸ ᱦᱚᱪᱚᱱᱤᱡ ᱥᱮ, ᱩᱱᱤ ᱫᱚ ᱵᱟᱭ ᱞᱟᱹᱭᱟ, ᱛᱟᱦᱮᱸ ᱦᱚᱪᱚᱣᱟᱭ ᱢᱮ᱾ ᱫᱤᱭᱮ ᱥᱟᱞᱟ ᱠᱚ ᱦᱩᱭ ᱯᱚᱨᱮ ᱫᱟᱠᱟᱧ ᱪᱚᱸᱫᱟ ᱟᱠᱟᱫᱟ ᱚᱱᱛᱮ ᱨᱮ᱾ ᱟᱨ ᱧᱮᱞ ᱯᱮ, ᱱᱚᱛᱮ ᱟᱹᱰᱤ ᱩᱥᱛᱟᱹᱨ ᱦᱟᱹᱠᱩ ᱠᱚ ᱟᱹᱜᱩ ᱟᱠᱟᱫ ᱠᱚᱣᱟ᱾ ᱢᱟᱱᱮ ᱦᱚᱪᱪᱷᱮ ᱟᱞᱮᱭᱟᱜ ᱢᱤᱫᱴᱤᱡ ᱡᱳᱣᱛᱷᱟ ᱰᱚᱵᱷᱟᱜ ᱢᱮᱱᱟᱜ ᱛᱟᱞᱮᱭᱟ, ᱢᱟᱱᱮ ᱠᱮᱱᱮᱞ ᱞᱟᱛᱟᱨ ᱨᱮᱜᱮ ᱡᱳᱣᱛᱷᱟ, ᱟᱹᱰᱤ ᱩᱥᱛᱟᱹᱨ ᱦᱚᱲ ᱟᱨᱠᱤ, ᱥᱟᱛ ᱡᱚᱱ, ᱥᱟᱛᱴᱤ ᱚᱲᱟᱜ ᱦᱚᱲ ᱟᱨᱠᱤ, ᱢᱟᱱᱮ ᱵᱷᱟᱜᱤᱫᱟᱨ ᱠᱟᱱᱟᱞᱮ ᱚᱱᱟ ᱰᱚᱵᱷᱟᱜ ᱨᱮᱱ, ᱥᱟᱛ ᱚᱲᱟᱜ ᱨᱮᱱ ᱦᱚᱲ᱾ ᱫᱤᱭᱮ ᱡᱷᱚᱛᱚ ᱦᱚᱲ ᱢᱤᱞᱮ, ᱡᱷᱚᱛᱚ ᱦᱚᱲ ᱠᱚ ᱪᱟᱞᱟᱣ ᱠᱟᱱᱟ ᱜᱷᱚᱨᱮ ᱜᱷᱚᱨᱮ ᱟᱨ ᱦᱟᱹᱠᱩ ᱠᱚ ᱥᱟᱵ ᱟᱠᱟᱫ ᱠᱚᱣᱟ᱾ ᱛᱤᱱᱟᱹᱜ ᱦᱟᱹᱠᱩ, ᱪᱮᱫ ᱤᱧ ᱢᱮᱛᱟ ᱯᱮᱭᱟ ᱵᱟᱵᱟ, ᱩᱱᱠᱩ ᱦᱟᱹᱠᱩ ᱧᱮᱞ ᱠᱚᱯᱮ, ᱩᱱᱠᱩ ᱫᱚ ᱥᱳᱞ ᱦᱟᱹᱠᱩ ᱠᱟᱱᱟ ᱠᱚ, ᱮᱠᱫᱚᱢ ᱟᱹᱰᱤ ᱵᱚᱲᱚ ᱜᱮ, ᱟᱹᱰᱤ ᱵᱚᱲᱚ ᱜᱮ᱾ ᱪᱮᱫ ᱞᱮᱠᱟᱜ ᱠᱟᱱᱟ ᱠᱚ ᱧᱮᱞ ᱠᱚᱯᱮ, ᱟᱹᱰᱤ ᱩᱥᱛᱟᱹᱨ ᱦᱟᱹᱠᱩ ᱠᱚ ᱟᱹᱜᱩ ᱟᱠᱟᱫ ᱠᱚᱣᱟ᱾ ᱢᱟᱱᱮ ᱪᱮᱫ ᱤᱧ ᱞᱟᱹᱭᱟ, ᱠᱮᱱᱮᱞ ᱥᱩᱨ ᱨᱮᱥᱮ ᱯᱨᱚᱪᱩᱨ ᱠᱚ ᱦᱟᱹᱠᱩᱜᱼᱟ, ᱯᱨᱚᱪᱩᱨ᱾ ᱤᱧ ᱡᱟᱧ ᱦᱮᱡ ᱟᱠᱟᱱᱟ, ᱛᱟ ᱦᱟᱹᱠᱩᱧ ᱡᱚᱢᱮᱫ ᱠᱚᱣᱟ ᱟᱨᱠᱤ ᱱᱚᱸᱰᱮ ᱫᱚ ᱠᱮᱱᱮᱞ ᱥᱩᱨ ᱨᱮᱥᱮ, ᱢᱟᱱᱮ ᱯᱨᱚᱪᱩᱨ ᱯᱨᱚᱪᱩᱨ ᱦᱟᱹᱠᱩ᱾ ᱠᱮᱱᱮᱞ ᱫᱟᱜ ᱛᱤᱱ ᱫᱤᱱ, ᱩᱱ ᱫᱤᱱ ᱜᱮ ᱦᱟᱹᱠᱩ᱾ ᱢᱟᱱᱮ ᱞᱟᱦᱟ ᱵᱟᱹᱧ ᱡᱚᱢ ᱠᱟᱜ ᱠᱚᱣᱟ ᱚᱱᱠᱟ ᱫᱚ ᱟᱞᱚᱯᱮ ᱢᱚᱱᱮᱭᱟ, ᱢᱟᱱᱮ ᱥᱟᱵ ᱦᱟᱹᱠᱩ ᱟᱨᱠᱤ᱾ ᱟᱨ ᱚᱸᱰᱮ ᱫᱚ ᱦᱚᱪᱪᱷᱮ ᱩᱱᱟᱹᱜ ᱦᱟᱹᱠᱩ ᱵᱚᱨᱥᱟ ᱥᱚᱢᱚᱭ ᱜᱮ ᱵᱮᱥᱤ ᱦᱟᱹᱠᱩ ᱡᱚᱢ ᱦᱩᱭᱩᱜ ᱛᱟᱦᱮᱸᱫ, ᱮᱢᱱᱤ ᱥᱚᱢᱚᱭ ᱫᱚ ᱩᱱᱟᱹᱜ ᱫᱚ ᱵᱟᱝ, ᱠᱤᱨᱤᱧ ᱠᱟᱛᱮ ᱜᱮ ᱵᱮᱥᱤ᱾ ᱟᱨ ᱱᱚᱛᱮ ᱫᱚ ᱢᱟᱱᱮ ᱪᱮᱫ ᱤᱧ ᱞᱟᱹᱭᱟ, ᱠᱮᱱᱮᱞ ᱫᱟᱜ ᱠᱚ ᱵᱚᱱᱫᱚ ᱞᱮᱠᱷᱟᱱ ᱜᱮ ᱦᱟᱹᱠᱩ᱾ ᱟᱨ ᱩᱱᱠᱩ ᱦᱟᱹᱠᱩ ᱛᱤᱱᱟᱹᱜ ᱜᱟᱱ ᱠᱚ ᱥᱟᱵ ᱟᱹᱜᱩ ᱟᱠᱟᱫ ᱠᱚᱣᱟ, ᱢᱟᱱᱮ ᱧᱮᱞ ᱛᱮᱜᱮ ᱯᱮ ᱵᱩᱡᱽ ᱫᱟᱲᱮᱭᱟᱜ ᱠᱟᱱᱟ ᱛᱤᱱᱟᱹᱜ ᱜᱟᱱ, ᱛᱤᱱᱟᱹᱜ ᱜᱟᱱ, ᱢᱟᱱᱮ ᱟᱹᱰᱤ ᱩᱥᱛᱟᱹᱨ᱾ ᱟᱨ ᱛᱮᱦᱮᱧ ᱫᱚ ᱥᱟᱨᱟᱫᱤᱱ ᱦᱟᱹᱠᱩ ᱧᱮᱞ ᱛᱮᱜᱮ ᱫᱤᱱ ᱪᱟᱞᱟᱜ ᱠᱟᱱ ᱛᱤᱧᱟᱹ᱾ ᱢᱟᱱᱮ ᱟᱨ ᱟᱞᱮ ᱴᱷᱮᱱ ᱜᱮᱠᱚ ᱟᱹᱜᱩ ᱟᱠᱟᱫ ᱠᱚᱣᱟ ᱟᱨᱠᱤ ᱚᱸᱰᱮ᱾ ᱴᱮᱯ ᱨᱮ ᱫᱟᱜ ᱡᱚᱨᱚᱜ ᱠᱟᱱ ᱛᱟᱞᱮᱭᱟ, ᱫᱤᱭᱮ ᱱᱚᱸᱰᱮ ᱜᱮ ᱟᱹᱵᱩᱜ ᱥᱟᱯᱷᱟ ᱠᱮᱫ ᱠᱚᱣᱟ ᱠᱚ᱾ ᱟᱨ ᱩᱱᱠᱩ ᱴᱷᱮᱠᱟ ᱨᱮᱫᱚ ᱥᱳᱞ ᱦᱟᱹᱠᱩ ᱠᱟᱱᱟ ᱠᱚ, ᱮᱠᱫᱚᱢ ᱵᱚᱲᱚ ᱵᱚᱲᱚ ᱥᱳᱞ ᱦᱟᱹᱠᱩ᱾ ᱟᱨ ᱱᱚᱸᱰᱮ ᱫᱚᱠᱚ ᱵᱷᱟᱜᱽ ᱮᱫ ᱠᱚᱣᱟ, ᱢᱟᱱᱮ ᱵᱟᱪᱷᱟᱣ ᱠᱮᱫ ᱠᱚᱣᱟ ᱠᱚ, ᱢᱤᱫ ᱫᱷᱟᱨᱮ ᱯᱩᱴᱷᱤ, ᱢᱤᱫ ᱫᱷᱟᱨᱮ ᱥᱳᱞ, ᱢᱤᱫ ᱫᱷᱟᱨᱮ ᱴᱮᱝᱨᱟ ᱫᱚ ᱵᱟᱹᱧ ᱵᱟᱲᱟᱭᱟ, ᱴᱮᱝᱨᱟ ᱫᱚ ᱵᱟᱝ ᱡᱟᱹᱱᱤᱡ᱾ ᱛᱟᱨᱯᱚᱨᱮ ᱩᱱᱠᱩ ᱢᱟᱜᱩᱨ ᱢᱟᱪᱷ, ᱛᱟᱨᱯᱚᱨᱮ ᱞᱮᱴᱷᱟ, ᱳᱭ ᱟᱨᱠᱤ, ᱢᱟᱱᱮ ᱱᱟᱱᱟ ᱨᱚᱠᱚᱢ ᱦᱟᱹᱠᱩ ᱥᱮ, ᱫᱤᱭᱮ ᱱᱟᱱᱟ ᱨᱚᱠᱚᱢ ᱠᱚ ᱵᱷᱟᱜᱽ ᱠᱟᱜ ᱠᱚᱣᱟ᱾ ᱱᱚᱛᱮ ᱨᱮ ᱫᱟᱠᱟᱧ ᱪᱚᱸᱫᱟ ᱟᱠᱟᱫᱟ ᱟᱨ ᱚᱱᱛᱮ ᱨᱮᱠᱚ ᱵᱷᱟᱜᱽ ᱮᱫ ᱠᱚᱣᱟ᱾ ᱢᱟᱱᱮ ᱮᱛᱚ ᱨᱟᱹᱥᱠᱟᱹ ᱵᱩᱡᱷᱟᱹᱜ ᱠᱟᱱᱟ ᱦᱟᱹᱠᱩ, ᱢᱟᱱᱮ ᱡᱚᱢ ᱛᱤᱱᱟᱹᱜ ᱵᱟᱢ ᱡᱚᱢ ᱫᱟᱲᱮᱭᱟᱠᱚᱣᱟ, ᱢᱟᱱᱮ ᱩᱱᱟᱹᱜ ᱧᱮᱞᱛᱮ ᱨᱟᱹᱥᱠᱟᱹ ᱠᱚ ᱵᱩᱡᱷᱟᱹᱜ ᱠᱟᱱᱟ, ᱩᱱᱟᱹᱜ ᱜᱟᱱ ᱦᱟᱹᱠᱩ᱾ ᱚᱱᱛᱮ ᱨᱮᱞᱮ ᱵᱷᱟᱜᱽ ᱠᱮᱫ ᱠᱚᱣᱟ ᱠᱚ᱾ ᱟᱨ ᱥᱮᱛᱟᱜ ᱵᱮᱲᱟ ᱮᱛᱚ ᱨᱟᱵᱟᱝ ᱵᱩᱡᱷᱟᱹᱜ ᱠᱟᱱ ᱛᱟᱦᱮᱸᱫ, ᱟᱨ ᱱᱩᱠᱩ ᱛᱚ ᱟᱨᱦᱚᱸ ᱦᱟᱹᱠᱩ ᱥᱟᱵ ᱠᱚ ᱪᱟᱞᱟᱣ ᱞᱮᱱᱟ᱾ ᱢᱟᱱᱮ ᱦᱟᱹᱠᱩ ᱥᱟᱵ ᱠᱚᱨᱛᱮ ᱜᱮᱞᱮ ᱨᱟᱵᱟᱝ ᱫᱚ ᱥᱚᱡᱽᱡᱚ ᱜᱮ ᱦᱩᱭᱩᱜᱼᱟ, ᱦᱮᱸ ᱵᱟᱝ ᱥᱮ? ᱢᱟᱱᱮ ᱨᱟᱵᱟᱝ ᱦᱚᱛᱮᱡ ᱛᱮ ᱨᱟᱵᱟᱝ ᱵᱩᱡᱷᱟᱹᱜ ᱠᱟᱱᱟ, ᱠᱤᱱᱛᱩ ᱟᱞᱮ ᱥᱮᱫ ᱫᱚ ᱫᱷᱚᱨᱚᱱ ᱥᱚᱢᱚᱭ ᱦᱚᱸ ᱠᱮᱱᱮᱞ ᱫᱟᱜ ᱠᱚ ᱵᱚᱱᱫᱚ ᱞᱮᱠᱷᱟᱱ ᱜᱮ ᱫᱚᱢᱮ ᱦᱟᱹᱠᱩ᱾ ᱩᱱᱠᱩ ᱧᱮᱞ ᱠᱚᱯᱮ, ᱢᱟᱱᱮ ᱨᱚᱠᱚᱢ ᱨᱚᱠᱚᱢ ᱠᱚ ᱵᱷᱟᱜᱽ ᱠᱮᱫ ᱠᱚᱣᱟ, ᱯᱩᱴᱷᱤ ᱠᱚ ᱵᱷᱟᱜᱽ ᱠᱮᱫ ᱠᱚᱣᱟ, ᱛᱟᱨᱯᱚᱨᱮ ᱢᱟᱝᱜᱽᱨᱤ, ᱛᱟᱨᱯᱚᱨᱮ ᱩᱱᱠᱩ ᱟᱨᱠᱤ ᱪᱤᱞᱤ ᱠᱚᱠᱚ ᱫᱚᱦᱚ ᱠᱟᱜ ᱠᱚᱣᱟ, ᱡᱷᱚᱛᱚ ᱠᱚ ᱵᱷᱟᱜᱽ ᱠᱩᱲᱟᱹᱣ ᱠᱮᱫ ᱠᱚᱣᱟ᱾ ᱫᱤᱭᱮ ᱥᱳᱱᱟ ᱟᱡ ᱵᱟᱵᱟ ᱵᱚᱲᱚ ᱵᱚᱲᱚ ᱦᱟᱹᱠᱩ ᱫᱚ ᱦᱚᱪᱪᱷᱮ ᱚᱱᱟ ᱴᱩᱠᱩᱡ ᱨᱮ ᱟᱲᱟᱜᱮᱫ ᱠᱚᱣᱟᱭ, ᱠᱤᱱᱛᱩ ᱱᱚᱣᱟ ᱴᱩᱠᱩᱡ ᱨᱮᱫᱚ ᱵᱟᱹᱧ ᱫᱚᱦᱚ ᱠᱚᱣᱟ, ᱯᱟᱞᱴᱟᱣ ᱠᱚᱣᱟᱹᱧ ᱵᱟᱹᱞᱛᱤ ᱨᱮ᱾ ᱠᱟᱨᱚᱱ ᱫᱚ ᱦᱩᱭᱩᱜ ᱠᱟᱱᱟ, ᱴᱩᱠᱩᱡ ᱨᱮᱫᱚ ᱠᱚᱢ ᱡᱟᱭᱜᱟ ᱥᱮ, ᱟᱨ ᱵᱟᱹᱞᱛᱤ ᱨᱮᱠᱷᱟᱱ ᱫᱚ ᱵᱚᱲᱚ ᱡᱟᱭᱜᱟ, ᱢᱟᱱᱮ ᱵᱚᱲᱚ ᱧᱚᱜ ᱠᱚ ᱟᱹᱪᱩᱨ ᱵᱟᱲᱟᱜᱼᱟ᱾ ᱟᱨ ᱴᱩᱠᱩᱡ ᱨᱮᱫᱚ ᱪᱷᱳᱴᱳ ᱜᱮᱭᱟ, ᱚᱸᱰᱮ ᱟᱹᱪᱩᱨ ᱵᱟᱲᱟ ᱴᱷᱤᱠ ᱢᱚᱛᱚ ᱵᱟᱝ ᱜᱟᱱᱚᱜ ᱛᱟᱠᱚᱣᱟ᱾ ᱤᱱᱟᱹ ᱦᱚᱛᱮᱡ ᱛᱮ ᱵᱚᱲᱚ ᱵᱟᱹᱞᱛᱤ ᱨᱤᱧ ᱥᱟᱸᱵᱟᱣ ᱠᱚᱣᱟ, ᱢᱚᱱᱮ ᱠᱤᱫᱟᱹᱧ ᱩᱪᱟᱹᱲ ᱠᱚᱣᱟᱹᱧ ᱟᱨᱠᱤ᱾ ᱟᱨ ᱱᱚᱛᱮ ᱨᱮᱫᱚ ᱪᱟ ᱠᱤᱫᱟᱹᱧ, ᱪᱟ ᱟᱨ ᱛᱷᱟᱯᱲᱟ ᱯᱤᱴᱷᱟᱹ ᱠᱤᱫᱟᱹᱧ, ᱚᱱᱟᱜᱮ ᱡᱚᱢ ᱦᱩᱭᱩᱜ ᱠᱟᱱᱟ᱾ ᱥᱳᱱᱟ ᱧᱮᱞᱮᱯᱮ, ᱚᱱᱛᱮ ᱨᱮ ᱡᱚᱢ ᱫᱟᱭ᱾ ᱟᱨ ᱥᱳᱱᱟ ᱟᱡ ᱵᱟᱵᱟ ᱦᱟᱹᱱᱤ ᱦᱟᱱᱛᱮ ᱨᱮ, ᱢᱟᱱᱮ ᱮᱛᱚ ᱨᱟᱵᱟᱝ ᱠᱟᱱᱟ ᱥᱮ, ᱥᱤᱛᱩᱝ ᱥᱮᱫ ᱪᱟᱞᱟᱣ ᱠᱟᱱᱟ᱾ ᱫᱤᱭᱮ ᱚᱱᱟ ᱯᱚᱨᱮ ᱡᱚᱢ ᱵᱟᱲᱟ ᱠᱟᱛᱮ ᱱᱤᱛ ᱫᱚ ᱦᱩᱭ ᱠᱟᱱᱟᱞᱮ ᱠᱮᱱᱮᱞ᱾ ᱢᱟᱱᱮ ᱥᱳᱱᱟ ᱛᱟᱹᱞᱤᱧ ᱫᱚ ᱟᱹᱞᱤᱧ ᱜᱮᱞᱤᱧ ᱦᱮᱡ ᱟᱠᱟᱱᱟ ᱧᱮᱞ᱾ ᱥᱳᱱᱟ ᱟᱡ ᱵᱟᱵᱟ ᱞᱤᱧ ᱢᱮᱛᱟᱭ ᱠᱟᱱᱟ, "ᱪᱚᱞᱚ, ᱟᱹᱞᱤᱧ ᱦᱚᱸᱞᱤᱧ ᱪᱟᱞᱟᱜᱼᱟ ᱧᱮᱞ᱾" ᱤᱱᱟᱹ ᱦᱚᱛᱮᱡ ᱛᱮᱞᱤᱧ ᱦᱮᱡ ᱟᱠᱟᱱᱟ᱾ ᱵᱟᱭ ᱟᱹᱜᱩᱭᱮᱫ ᱞᱤᱧ ᱛᱟᱦᱮᱸᱫ, ᱡᱳᱨ ᱢᱳᱨ ᱞᱤᱧ ᱦᱮᱡ ᱟᱠᱟᱱᱟ᱾ ᱢᱟᱱᱮ ᱪᱮᱫ ᱞᱮᱠᱟ ᱱᱚᱣᱟ ᱡᱟᱞᱮ ᱚᱰᱟᱣᱟ, ᱚᱱᱟ ᱡᱟᱞ ᱵᱟᱹᱧ ᱵᱟᱲᱟᱭᱟ ᱚᱰᱟᱣ ᱧᱮᱞ, ᱤᱱᱟᱹ ᱦᱚᱛᱮᱡ ᱛᱮ ᱦᱮᱡ᱾ ᱦᱟᱱᱮ ᱦᱟᱱᱛᱮ ᱨᱮ ᱵᱨᱤᱡᱽ ᱧᱮᱞᱚᱜ ᱠᱟᱱᱟ, ᱵᱟᱝ ᱵᱩᱡᱷᱟᱹᱜᱚᱜ ᱠᱟᱱᱟ ᱵᱨᱤᱡᱽ᱾ ᱟᱨ ᱠᱟᱹᱴᱤᱡ ᱥᱟᱺᱜᱤᱧ ᱧᱚᱜ ᱞᱮ ᱦᱮᱡ ᱟᱠᱟᱱᱟ᱾ ᱥᱳᱱᱟ ᱧᱮᱞᱮᱯᱮ ᱪᱤᱠᱟᱹ ᱵᱟᱲᱟᱜ ᱠᱟᱱᱟᱭ᱾ ᱱᱩᱭ ᱦᱚᱸᱭ ᱦᱮᱡ ᱟᱠᱟᱱᱟ, ᱢᱟᱱᱮ ᱟᱬᱜᱚ ᱥᱟᱱᱟᱭᱮ ᱠᱟᱱᱟ᱾ ᱤᱧᱤᱧ ᱟᱬᱜᱚ ᱞᱮᱱᱠᱷᱟᱱ ᱜᱮ ᱟᱡ ᱮ ᱟᱬᱜᱚᱱᱟ᱾ ᱱᱚᱛᱮ ᱨᱮᱫᱚ ᱠᱳᱱᱳ ᱥᱤᱲᱤ ᱫᱷᱟᱯ ᱜᱮ ᱵᱟᱹᱱᱩᱜ᱾ ᱢᱤᱫᱴᱮᱡ ᱜᱟᱱ ᱥᱤᱲᱤ ᱫᱷᱟᱯ ᱠᱚ ᱵᱮᱱᱟᱣ ᱞᱮᱠᱷᱟᱱ ᱵᱷᱟᱜᱮ ᱠᱚᱜᱼᱟ᱾ ᱦᱟᱹᱠᱩ ᱥᱟᱵ ᱦᱚᱲ ᱠᱚ ᱵᱷᱟᱜᱮ ᱠᱚᱜᱼᱟ, ᱠᱤᱱᱛᱩ ᱵᱟᱠᱚ ᱵᱮᱱᱟᱣ ᱠᱟᱫᱟ᱾ ᱢᱟᱱᱮ ᱟᱬᱜᱚ ᱥᱚᱢᱚᱭ ᱫᱚ ᱤᱧ ᱫᱚ ᱟᱬᱜᱚ ᱠᱟᱹᱱᱟᱹᱧ ᱚᱨᱫᱷᱮᱠᱴᱟ, ᱟᱫᱚ ᱥᱳᱱᱟᱭ ᱯᱮᱨᱮᱡ ᱟᱠᱟᱱ ᱛᱮ ᱤᱧ ᱫᱚ ᱟᱫᱚ ᱵᱟᱹᱧ ᱟᱬᱜᱚ ᱞᱮᱱᱟ᱾ ᱠᱤᱱᱛᱩ ᱤᱧ ᱫᱚ ᱵᱟᱵᱮᱨ ᱛᱤᱧ ᱟᱬᱜᱚ ᱠᱟᱱᱟ᱾ ᱢᱟᱱᱮ ᱵᱟᱵᱮᱨ ᱫᱟᱨᱮ ᱨᱮᱞᱮ ᱛᱚᱞ ᱠᱮᱫᱟ, ᱫᱤᱭᱮ ᱥᱟᱵ ᱥᱟᱵ ᱛᱤᱧ ᱟᱬᱜᱚᱭᱮᱱᱟ᱾ ᱟᱨ ᱥᱟᱵ ᱥᱟᱵ ᱛᱤᱧ ᱨᱟᱠᱟᱵ ᱠᱟᱱᱟ᱾ ᱴᱷᱤᱠ ᱴᱷᱟᱠ ᱜᱮ ᱵᱟᱹᱧ ᱟᱬᱜᱚ ᱫᱟᱲᱮᱭᱟᱜ ᱠᱟᱱᱟ ᱵᱚᱛᱚᱨ ᱛᱮ᱾ ᱢᱟᱱᱮ 20ᱴᱤ ᱫᱷᱟᱯ ᱞᱮᱠᱟ ᱦᱩᱭᱩᱜᱼᱟ ᱚᱱᱟ ᱠᱮᱱᱮᱞ ᱠᱷᱟᱨᱟᱝ᱾ ᱢᱟᱱᱮ ᱵᱩᱡᱽ ᱯᱮ ᱛᱤᱱᱟᱹᱜ ᱠᱷᱟᱨᱟᱝ ᱜᱮᱭᱟ 20ᱴᱤ ᱫᱷᱟᱯ᱾ ᱢᱟᱱᱮ ᱡᱟᱦᱟᱸ ᱴᱷᱮᱡ ᱜᱷᱟᱴ ᱢᱮᱱᱟᱜᱼᱟ, ᱚᱸᱰᱮᱧ ᱦᱤᱥᱟᱹᱵ ᱟᱠᱟᱫᱟ 20ᱴᱤ ᱫᱷᱟᱯ᱾ ᱟᱨ ᱱᱤᱛᱚᱜ ᱫᱚ ᱛᱩᱯᱩ ᱠᱚ ᱦᱩᱭ ᱯᱚᱨᱮ ᱚᱲᱟᱜ ᱞᱮ ᱪᱟᱞᱟᱜ ᱠᱟᱱᱟ᱾ ᱥᱳᱱᱟ ᱫᱚ ᱡᱟᱹᱯᱤᱫ ᱥᱟᱱᱟ ᱠᱮᱫᱮᱭᱟ᱾ ᱢᱟᱱᱮ ᱟᱹᱰᱤ ᱜᱷᱟᱹᱲᱤᱡ ᱞᱮ ᱦᱩᱭᱱᱟ, 2ᱴᱟ 3ᱴᱟ, ᱢᱟᱱᱮ 2 ᱜᱷᱚᱱᱴᱟ 3 ᱜᱷᱚᱱᱴᱟ ᱞᱮ ᱦᱩᱭᱱᱟ᱾ ᱫᱤᱭᱮ ᱡᱟᱹᱯᱤᱫ ᱥᱟᱱᱟᱭᱮ ᱠᱟᱱᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾